ᱚᱲᱟᱜ ᱨᱮ ᱫᱩᱲᱩᱵ ᱠᱟᱛᱮ ᱢᱳᱵᱟᱭᱤᱞ ᱯᱷᱳᱱ ᱛᱮ 15 ᱠᱷᱚᱱ 20,000 ᱯᱚᱭᱥᱟ ᱵᱚᱱ ᱠᱟᱢᱟᱣ ᱫᱟᱲᱮᱭᱟᱜᱼᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱚᱱᱠᱟᱱᱟᱜ ᱯᱞᱮᱴᱯᱷᱚᱨᱢ ᱠᱮ ᱵᱟᱨᱮ ᱛᱮ, ᱡᱟᱦᱟᱸ ᱠᱷᱚᱱ ᱟᱵᱚ 15 ᱠᱷᱚᱱ 20,000 ᱯᱚᱭᱥᱟ ᱵᱚᱱ ᱠᱟᱢᱟᱣ ᱫᱟᱲᱮᱭᱟᱜᱼᱟ ᱢᱤᱫᱴᱮᱱ ᱢᱳᱵᱟᱭᱤᱞ ᱯᱷᱳᱱ ᱛᱮ, ᱚᱱᱟ ᱦᱚᱸ ᱚᱲᱟᱜ ᱨᱮ ᱫᱩᱲᱩᱵ ᱠᱟᱛᱮ᱾ ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧ ᱱᱚᱣᱟ ᱵᱷᱤᱰᱤᱭᱳ ᱨᱮᱜᱮ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱱᱤᱛᱚᱜ ᱡᱟᱦᱟᱸ ᱴᱟᱭᱤᱢ ᱠᱟᱱᱟ, ᱱᱚᱣᱟ ᱫᱚ ᱰᱤᱡᱤᱴᱟᱞ ᱴᱟᱭᱤᱢ ᱠᱟᱱᱟ, ᱰᱤᱡᱤᱴᱟᱞ ᱤᱱᱰᱤᱭᱟ ᱵᱮᱱᱟᱣ ᱪᱩᱠᱟᱹᱣ ᱠᱟᱱᱟ᱾ ᱡᱟᱦᱟᱸ ᱛᱤᱱᱟᱹᱜ ᱜᱮ ᱚᱯᱷᱞᱟᱭᱤᱱ ᱠᱟᱹᱢᱤ ᱦᱩᱭᱩᱜ ᱠᱟᱱᱟ, ᱩᱱᱟᱹᱜ ᱜᱮ ᱠᱟᱹᱢᱤ ᱦᱚᱸ ᱚᱱᱞᱟᱭᱤᱱ ᱛᱮᱦᱚᱸ ᱦᱩᱭᱩᱜ ᱠᱟᱱᱟ᱾ ᱛᱚ ᱛᱤᱦᱤᱧᱟᱜ ᱡᱟᱦᱟᱸ ᱯᱞᱮᱴᱯᱷᱚᱨᱢ ᱠᱟᱱᱟ, ᱚᱱᱟ ᱫᱚ ᱦᱩᱭᱩᱜ ᱠᱟᱱᱟ ᱯᱷᱨᱤᱞᱟᱱᱥᱤᱝ᱾ ᱟᱵᱚ ᱯᱷᱨᱤᱞᱟᱱᱥᱟᱨ ᱵᱮᱱᱟᱣ ᱠᱟᱛᱮ ᱪᱮᱫ ᱞᱮᱠᱟᱛᱮ ᱯᱚᱭᱥᱟ ᱵᱚᱱ ᱠᱟᱢᱟᱣ ᱫᱟᱲᱮᱭᱟᱜᱼᱟ, ᱛᱤᱱᱟᱹᱜ ᱯᱚᱭᱥᱟ ᱵᱚᱱ ᱠᱟᱢᱟᱣ ᱫᱟᱲᱮᱭᱟᱜᱼᱟ, ᱪᱮᱫ ᱟᱨᱱᱤᱝ ᱯᱚᱴᱮᱱᱥᱤᱭᱟᱞ ᱢᱮᱱᱟᱜᱼᱟ, ᱡᱚᱛᱚᱣᱟᱜ ᱡᱟᱱᱠᱟᱨᱤ ᱞᱤᱧ ᱞᱟᱹᱭᱫᱟ᱾ ᱥᱟᱱᱟᱢ ᱠᱷᱚᱱ ᱞᱟᱦᱟᱨᱮ ᱟᱵᱚ ᱴᱷᱮᱱ ᱠᱚᱭ ᱥᱠᱤᱞ ᱛᱟᱦᱮᱱ ᱪᱮ, ᱡᱮᱭᱥᱮ ᱠᱤ ᱦᱩᱭᱱᱟ thumbnail making, content writing, video editing, script writing᱾ ᱟᱜᱟᱨ ᱱᱚᱣᱟ ᱠᱚ ᱥᱠᱤᱞ ᱟᱵᱚ ᱟᱱᱫᱟᱨ ᱨᱮ ᱢᱮᱱᱟᱜᱼᱟ, ᱟᱜᱟᱨ ᱱᱚᱣᱟ ᱠᱚ ᱥᱠᱤᱞ ᱨᱮᱦᱚᱸ ᱡᱟᱦᱟᱸᱴᱟᱜ ᱥᱠᱤᱞ ᱟᱵᱚ ᱟᱜᱟᱨ ᱵᱚᱱ ᱵᱟᱲᱟᱭᱟ, ᱛᱚ ᱟᱨᱟᱢ ᱛᱮ 15 ᱠᱷᱚᱱ 20,000 ᱯᱚᱭᱥᱟ ᱵᱚᱱ ᱠᱟᱢᱟᱣ ᱫᱟᱲᱮᱭᱟᱜᱼᱟ᱾ ᱪᱮᱫ ᱞᱮᱠᱟᱛᱮ? ᱢᱟᱱ ᱞᱮ ᱛᱮᱦᱮᱧ ᱤᱧ ᱵᱷᱤᱰᱤᱭᱳ ᱮᱰᱤᱴᱤᱝ ᱤᱧ ᱵᱟᱲᱟᱭ ᱜᱮᱭᱟ ᱟᱨ ᱤᱧ 15 ᱠᱷᱚᱱ 20,000 ᱯᱚᱭᱥᱟ ᱠᱟᱢᱟᱣ ᱤᱧ ᱢᱮᱱ ᱮᱫᱟ᱾ ᱛᱚ ᱥᱟᱱᱟᱢ ᱠᱷᱚᱱ ᱞᱟᱦᱟᱨᱮ ᱟᱵᱚ ᱫᱚ ᱡᱟᱦᱟᱸ ᱯᱷᱨᱤᱞᱟᱱᱥᱤᱝ ᱣᱮᱵᱥᱟᱭᱤᱴ ᱢᱮᱱᱟᱜᱼᱟ, ᱡᱮᱭᱥᱮ ᱠᱤ ᱟᱯᱣᱟᱨᱠ ᱦᱩᱭᱱᱟ, ᱯᱷᱟᱭᱵᱟᱨ ᱦᱩᱭᱱᱟ, ᱱᱚᱣᱟ ᱠᱚ ᱣᱮᱵᱥᱟᱭᱤᱴ ᱨᱮ ᱪᱟᱞᱟᱣ ᱠᱟᱛᱮ ᱟᱵᱚ ᱢᱤᱫᱴᱮᱡ ᱟᱵᱚᱣᱟᱜ ᱮᱠᱟᱣᱩᱱᱴ ᱵᱚᱱ ᱠᱨᱤᱭᱮᱴᱟ᱾ ᱟᱨ ᱮᱠᱟᱣᱩᱱᱴ ᱠᱨᱤᱭᱮᱴ ᱠᱟᱛᱮ ᱚᱸᱰᱮ ᱟᱵᱚᱣᱟᱜ ᱪᱮᱫ ᱪᱮᱫ ᱤᱧ ᱵᱟᱲᱟᱭᱟ, ᱡᱮᱭᱥᱮ ᱤᱧ ᱵᱷᱤᱰᱤᱭᱳ ᱮᱰᱤᱴᱤᱝ ᱤᱧ ᱵᱟᱲᱟᱭᱟ, ᱛᱚ ᱵᱷᱤᱰᱤᱭᱳ ᱮᱰᱤᱴᱤᱝ ᱠᱮ ᱵᱟᱨᱮ ᱨᱮ ᱚᱸᱰᱮᱧ ᱞᱟᱹᱭᱟ᱾ ᱟᱨ ᱢᱤᱫᱴᱮᱡ ᱵᱷᱤᱰᱤᱭᱳ ᱮᱰᱤᱴᱤᱝ ᱨᱮᱱᱟᱜ ᱛᱤᱱᱟᱹᱜ ᱪᱟᱨᱡᱽ ᱤᱧ ᱦᱟᱛᱟᱣ ᱮᱫᱟ, ᱚᱱᱟ ᱦᱚᱸ ᱚᱸᱰᱮ ᱰᱤᱥᱠᱨᱤᱯᱥᱚᱱ ᱨᱤᱧ ᱚᱞᱟ᱾ ᱡᱚᱛᱚᱣᱟᱜ ᱠᱚᱱᱴᱮᱠᱴ ᱤᱱᱯᱷᱳ ᱟᱨ ᱟᱯᱱᱟᱨᱟᱜ ᱯᱷᱳᱴᱳ ᱢᱤᱫᱴᱮᱱ ᱤᱧ ᱰᱟᱞᱟᱣᱟ᱾ ᱩᱥᱠᱮ ᱵᱟᱫ ᱯᱷᱟᱭᱱᱟᱞᱤ ᱡᱟᱦᱟᱸ ᱯᱷᱟᱭᱵᱟᱨ, ᱡᱟᱦᱟᱸ ᱟᱯᱣᱟᱨᱠ, ᱡᱟᱦᱟᱸ ᱟᱭᱢᱟ ᱜᱟᱱ ᱱᱚᱝᱠᱟ ᱯᱷᱨᱤᱞᱟᱱᱥᱤᱝ ᱣᱮᱵᱥᱟᱭᱤᱴ ᱢᱮᱱᱟᱜᱼᱟ, ᱚᱸᱰᱮ ᱤᱧᱟᱹᱜ ᱮᱠᱟᱣᱩᱱᱴ ᱠᱨᱤᱭᱮᱴᱚᱜᱼᱟ᱾ ᱟᱨ ᱮᱠᱟᱣᱩᱱᱴ ᱠᱨᱤᱭᱮᱴ ᱠᱟᱛᱮ ᱵᱟᱫ ᱟᱭᱢᱟ ᱜᱟᱱ ᱱᱚᱝᱠᱟ ᱡᱟᱦᱟᱸ ᱚᱸᱰᱮ ᱢᱮᱱᱟᱜ ᱠᱚᱣᱟ ᱯᱷᱨᱤᱞᱟᱱᱥᱤᱝ ᱦᱚᱲ ᱜᱮᱠᱚ ᱥᱮᱸᱫᱽᱨᱟ ᱵᱟᱲᱟᱭᱮᱫ ᱠᱚᱣᱟ, ᱡᱟᱦᱟᱸ ᱯᱷᱨᱤᱞᱟᱱᱥᱟᱨ ᱜᱮᱠᱚ ᱥᱮᱸᱫᱽᱨᱟ ᱵᱟᱲᱟᱭᱮᱫ ᱠᱚᱣᱟ᱾ ᱡᱮᱭᱥᱮ ᱢᱟᱨᱟᱝ ᱢᱟᱨᱟᱝ ᱤᱭᱩᱴᱩᱵᱟᱨ ᱴᱷᱮᱱ ᱩᱱᱟᱹᱜ ᱴᱟᱭᱤᱢ ᱵᱟᱝ ᱛᱟᱦᱮᱱ ᱠᱟᱱᱟ, ᱡᱟᱦᱟᱸ ᱫᱚ ᱟᱠᱚᱣᱟᱜ ᱛᱷᱟᱢᱵᱱᱮᱞ ᱠᱚ ᱵᱮᱱᱟᱣ ᱫᱟᱲᱮᱭᱟᱜᱼᱟ, ᱡᱟᱦᱟᱸ ᱠᱚᱱᱴᱮᱱᱴ ᱠᱚ ᱨᱟᱭᱴᱤᱝ ᱫᱟᱲᱮᱭᱟᱜᱼᱟ, ᱥᱠᱨᱤᱯᱴ ᱠᱚ ᱨᱟᱭᱴᱤᱝ ᱫᱟᱲᱮᱭᱟᱜᱼᱟ, ᱥᱮ ᱩᱱᱟᱹᱜ ᱴᱟᱭᱤᱢ ᱵᱟᱝ ᱛᱟᱦᱮᱱ ᱠᱟᱱᱟ ᱠᱤ ᱵᱷᱤᱰᱤᱭᱳ ᱠᱚ ᱮᱰᱤᱴᱤᱝ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱚᱱᱠᱟᱱᱤᱡ ᱵᱷᱤᱰᱤᱭᱳ ᱮᱰᱤᱴᱟᱨ ᱪᱟᱹᱦᱤ ᱠᱚ ᱠᱟᱱᱟ, ᱚᱱᱠᱟᱱᱤᱡ ᱛᱷᱟᱢᱵᱱᱮᱞ ᱢᱮᱠᱟᱨ ᱪᱟᱹᱦᱤ ᱠᱚ ᱠᱟᱱᱟ, ᱡᱟᱦᱟᱸ ᱩᱱᱤ ᱫᱚ ᱯᱨᱚᱯᱷᱮᱥᱚᱱᱟᱞ ᱛᱟᱹᱨᱤᱠᱮ ᱛᱮ ᱵᱷᱤᱰᱤᱭᱳ ᱮᱰᱤᱴ ᱠᱟᱛᱮ ᱮᱢ ᱫᱟᱲᱮᱭᱟᱭᱟ, ᱪᱟᱦᱮ ᱛᱷᱟᱢᱵᱱᱮᱞ ᱵᱮᱱᱟᱣ ᱠᱟᱛᱮ ᱮᱢ ᱫᱟᱲᱮᱭᱟᱭᱟ, ᱪᱟᱦᱮ ᱥᱠᱨᱤᱯᱴ ᱨᱟᱭᱴᱤᱝ ᱠᱟᱛᱮ ᱮᱢ ᱫᱟᱲᱮᱭᱟᱭᱟ᱾ ᱚᱱᱠᱟᱱᱤᱡ ᱢᱚᱛᱞᱚᱵ ᱯᱷᱨᱤᱞᱟᱱᱥᱤᱝ ᱨᱮᱱᱟᱜ ᱡᱚᱨᱩᱨᱟᱛ, ᱯᱷᱨᱤᱞᱟᱱᱥᱟᱨ ᱨᱮᱱᱟᱜ ᱡᱚᱨᱩᱨᱟᱛ ᱯᱟᱲᱟᱣ ᱟᱠᱚ ᱠᱟᱱᱟ᱾ ᱛᱚ ᱟᱵᱚ ᱚᱱᱟ ᱡᱟᱭᱜᱟ ᱨᱮ ᱨᱮᱡᱤᱥᱴᱟᱨ ᱠᱟᱛᱮ ᱟᱜᱟᱨ ᱠᱚᱱᱴᱮᱱᱴ ᱨᱟᱭᱴᱤᱝ ᱟᱵᱚ ᱵᱚᱱ ᱵᱟᱲᱟᱭᱟ, ᱛᱚ ᱠᱚᱱᱴᱮᱱᱴ ᱨᱟᱭᱴᱤᱝ ᱠᱟᱛᱮ ᱦᱚᱸ ᱟᱵᱚ ᱯᱚᱭᱥᱟ ᱵᱚᱱ ᱠᱟᱢᱟᱣ ᱫᱟᱲᱮᱭᱟᱜᱼᱟ᱾ ᱟᱨ ᱩᱥᱠᱮ ᱵᱟᱫ ᱵᱷᱤᱰᱤᱭᱳ ᱮᱰᱤᱴᱤᱝ ᱠᱟᱛᱮ ᱦᱚᱸ ᱯᱚᱭᱥᱟ ᱵᱚᱱ ᱠᱟᱢᱟᱣ ᱫᱟᱲᱮᱭᱟᱜᱼᱟ, ᱛᱷᱟᱢᱵᱱᱮᱞ ᱵᱮᱱᱟᱣ ᱠᱟᱛᱮ ᱦᱚᱸ ᱯᱚᱭᱥᱟ ᱵᱚᱱ ᱠᱟᱢᱟᱣ ᱫᱟᱲᱮᱭᱟᱜᱼᱟ, ᱥᱠᱨᱤᱯᱴ ᱦᱚᱸ ᱡᱟᱦᱟᱸᱭ ᱤᱭᱩᱴᱩᱵᱟᱨ ᱚᱞ ᱠᱟᱛᱮ ᱵᱚᱱ ᱯᱚᱭᱥᱟ ᱵᱚᱱ ᱠᱟᱢᱟᱣ ᱫᱟᱲᱮᱭᱟᱜᱼᱟ᱾ ᱛᱚ ᱟᱭᱢᱟ ᱜᱟᱱ ᱥᱳᱨᱥ ᱢᱮᱱᱟᱜᱼᱟ ᱱᱚᱣᱟ ᱯᱷᱨᱤᱞᱟᱱᱥᱤᱝ ᱣᱮᱵᱥᱟᱭᱤᱴ ᱨᱮᱫᱚ᱾ ᱭᱟ ᱱᱚᱣᱟ ᱯᱷᱨᱤᱞᱟᱱᱥᱟᱨ ᱵᱟᱱᱟᱣ ᱠᱟᱛᱮ ᱟᱵᱚ ᱢᱟᱹᱦᱱᱟᱹ ᱨᱮᱱᱟᱜ 15 ᱠᱷᱚᱱ 20 ᱫᱚ ᱵᱟᱝ, 40 ᱠᱷᱚᱱ 50 ᱦᱟᱡᱟᱨ ᱵᱚᱱ ᱠᱟᱹᱢᱤ ᱫᱟᱲᱮᱭᱟᱜᱼᱟ᱾ ᱠᱟᱛᱷᱟ ᱥᱤᱨᱯ ᱱᱚᱣᱟ ᱠᱟᱱᱟ ᱠᱤ ᱟᱵᱚ ᱚᱱᱟ ᱞᱟᱭᱤᱱ ᱨᱮ ᱛᱤᱱᱟᱹᱜ ᱯᱨᱚᱯᱷᱮᱥᱚᱱᱟᱞ ᱢᱮᱱᱟᱜ ᱵᱚᱱᱟ᱾ ᱥᱤᱨᱯ ᱦᱟᱨᱰ ᱣᱟᱨᱠ ᱠᱟᱛᱮ, ᱥᱤᱨᱯ ᱚᱲᱟᱜ ᱭᱟ ᱢᱤᱥᱛᱨᱤ ᱨᱮ ᱠᱚᱣᱟᱜ ᱠᱟᱹᱢᱤ ᱠᱟᱛᱮ ᱟᱵᱚ ᱥᱟᱱᱛᱟᱲ ᱫᱚ ᱟᱹᱰᱤ ᱵᱚᱱ ᱛᱟᱭᱚᱢ ᱪᱩᱠᱟᱹᱣ ᱟᱠᱟᱱᱟ᱾ ᱟᱜᱟᱨ ᱱᱤᱛ ᱦᱚᱸ ᱚᱠᱟ ᱚᱱᱞᱟᱭᱤᱱ ᱵᱟᱵᱚᱱ ᱦᱤᱡᱩᱜᱼᱟ ᱱᱚᱣᱟ ᱰᱤᱡᱤᱴᱟᱞ ᱡᱟᱢᱟᱱᱟ ᱨᱮ, ᱛᱚ ᱛᱤᱥ ᱟᱵᱚ ᱚᱱᱞᱟᱭᱤᱱ ᱵᱚᱱ ᱦᱤᱡᱩᱜᱼᱟ ᱟᱨ ᱛᱤᱥ ᱟᱵᱚ ᱚᱱᱞᱟᱭᱤᱱ ᱯᱚᱭᱥᱟ ᱵᱚᱱ ᱠᱟᱢᱟᱣ ᱫᱟᱲᱮᱭᱟᱜᱼᱟ? ᱡᱟᱦᱟᱸ ᱜᱮ ᱟᱜᱟᱨ ᱥᱟᱱᱛᱟᱲ, ᱱᱚᱣᱟ ᱫᱚ ᱵᱟᱹᱧ ᱢᱮᱱᱫᱟ ᱠᱤ ᱥᱟᱱᱛᱟᱲ ᱫᱚ ᱟᱵᱚ ᱵᱚᱱ ᱛᱟᱭᱚᱢ ᱜᱮᱭᱟ, ᱵᱟᱝ᱾ ᱠᱩᱪ ᱚᱱᱠᱟᱱᱤᱡ ᱥᱟᱱᱛᱟᱲ ᱢᱮᱱᱟᱜ ᱠᱚᱣᱟ ᱡᱟᱦᱟᱸ ᱫᱚ ᱱᱤᱛᱚᱜ ᱰᱚᱠᱴᱚᱨ, ᱤᱧᱡᱤᱱᱤᱭᱟᱨ ᱠᱷᱚᱱ ᱞᱮ ᱠᱟᱛᱮ ᱥᱟᱭᱮᱱᱴᱤᱥᱴ ᱛᱟᱠ ᱠᱚ ᱵᱟᱱᱟᱣ ᱪᱩᱠᱟᱹᱣ ᱟᱠᱟᱱᱟ, ᱪᱚᱱᱫᱨᱚᱭᱟᱱ 3 ᱛᱟᱠ ᱠᱚ ᱞᱚᱧᱪ ᱪᱩᱠᱟᱹᱣ ᱟᱠᱟᱫ, ᱚᱱᱠᱟᱱᱤᱡ ᱦᱚᱸ ᱥᱟᱭᱮᱱᱴᱤᱥᱴ ᱢᱮᱱᱟᱜ ᱠᱚᱣᱟ ᱟᱵᱚ ᱥᱟᱱᱛᱟᱲ ᱨᱮ᱾ ᱠᱚᱢ ᱫᱚ ᱵᱟᱹᱱᱩᱜ ᱵᱚᱱᱟ, ᱞᱮᱠᱤᱱ ᱡᱟᱫᱟᱛᱟᱨ ᱥᱟᱱᱛᱟᱲ ᱡᱟᱦᱟᱸ ᱢᱮᱱᱟᱜ ᱵᱚᱱᱟ, ᱟᱵᱚ ᱫᱚ ᱦᱟᱨᱰ ᱣᱟᱨᱠ ᱨᱮ ᱵᱤᱞᱤᱵᱷ ᱵᱚᱱ ᱫᱚᱦᱚᱭᱮᱫᱟ ᱟᱨ ᱦᱟᱨᱰ ᱣᱟᱨᱠ ᱜᱮ ᱡᱟᱫᱟ ᱵᱚᱱ ᱠᱩᱥᱤᱭᱟᱜ ᱠᱟᱱᱟ᱾ ᱥᱢᱟᱨᱴ ᱣᱟᱨᱠ ᱫᱚ ᱵᱤᱞᱠᱩᱞ ᱜᱮ ᱵᱟᱵᱚᱱ ᱠᱩᱥᱤᱭᱟᱜ, ᱣᱟᱨᱠ ᱠᱮ ᱵᱟᱨᱮ ᱨᱮ ᱵᱟᱵᱚᱱ ᱵᱟᱲᱟᱭᱟ᱾ ᱛᱚ ᱥᱢᱟᱨᱴ ᱣᱟᱨᱠ ᱜᱮ ᱢᱤᱫᱴᱮᱱ ᱚᱱᱠᱟᱱᱟᱜ ᱠᱟᱹᱢᱤ ᱠᱟᱱᱟ ᱡᱟᱦᱟᱸ ᱛᱮ ᱟᱵᱚ ᱟᱭᱢᱟ ᱜᱟᱱ ᱯᱚᱭᱥᱟ ᱵᱚᱱ ᱡᱮᱱᱟᱨᱮᱴ ᱫᱟᱲᱮᱭᱟᱜᱼᱟ, ᱟᱭᱢᱟ ᱜᱟᱱ ᱨᱮᱵᱷᱮᱱᱤᱭᱩ ᱵᱚᱱ ᱡᱮᱱᱟᱨᱮᱴ ᱫᱟᱲᱮᱭᱟᱜᱼᱟ, ᱡᱟᱦᱟᱸ ᱣᱟᱡᱟ ᱛᱮ ᱟᱵᱚ ᱦᱤᱡᱩᱜ ᱠᱟᱱ ᱴᱟᱭᱤᱢ ᱨᱮ ᱟᱵᱚᱣᱟᱜ ᱯᱷᱤᱭᱩᱪᱟᱨ ᱵᱚᱱ ᱤᱢᱯᱨᱩᱵᱷ ᱫᱟᱲᱮᱭᱟᱜᱼᱟ ᱥᱮ ᱟᱵᱚᱣᱟᱜ ᱡᱮᱱᱟᱨᱮᱥᱚᱱ ᱵᱚᱱ ᱥᱩᱫᱷᱟᱨ ᱫᱟᱲᱮᱭᱟᱜᱼᱟ᱾ ᱛᱚ ᱱᱚᱣᱟ ᱠᱟᱱᱟ ᱯᱷᱟᱭᱵᱟᱨ, ᱟᱨ ᱡᱟᱦᱟᱸ ᱯᱷᱟᱭᱵᱟᱨ ᱟᱨ ᱟᱯᱣᱟᱨᱠ ᱤᱧ ᱞᱟᱹᱭ ᱠᱮᱫᱟ, ᱱᱚᱣᱟ ᱪᱟᱞᱟᱣ ᱠᱟᱛᱮ ᱟᱵᱚ ᱣᱮᱵᱥᱟᱭᱤᱴ ᱵᱚᱱ ᱵᱟᱱᱟᱣ ᱢᱟ᱾ ᱩᱥᱠᱮ ᱵᱟᱫ ᱡᱮᱭᱥᱮ ᱤᱧ ᱞᱟᱹᱭ ᱠᱮᱫᱟ, ᱥᱠᱤᱞ ᱛᱟᱦᱮᱱ ᱪᱟᱹᱦᱤ᱾ ᱟᱜᱟᱨ ᱥᱠᱤᱞ ᱵᱟᱝ ᱛᱟᱦᱮᱱ ᱠᱷᱟᱱ ᱫᱚ ᱯᱚᱭᱥᱟ ᱵᱟᱵᱚᱱ ᱠᱟᱢᱟᱣ ᱫᱟᱲᱮᱭᱟᱜᱼᱟ᱾ ᱱᱤᱛᱚᱜ ᱡᱟᱦᱟᱸ ᱡᱟᱢᱟᱱᱟ ᱢᱮᱱᱟᱜᱼᱟ ᱥᱮ, ᱥᱤᱨᱯ ᱥᱠᱤᱞ ᱟᱢ ᱴᱷᱮᱱ ᱢᱮᱱᱟᱜ ᱠᱷᱟᱱ ᱫᱚ ᱯᱚᱭᱥᱟᱢ ᱠᱟᱢᱟᱣ ᱫᱟᱲᱮᱭᱟᱜᱼᱟ᱾ ᱛᱚ ᱜᱟᱛᱮ ᱠᱚ, ᱵᱟᱥ ᱱᱚᱣᱟ ᱢᱤᱫᱴᱮᱡ ᱪᱷᱳᱴᱟ ᱥᱟ ᱤᱱᱯᱷᱚᱨᱢᱮᱥᱚᱱ ᱛᱟᱦᱮᱸ ᱞᱮᱱᱟ ᱠᱤ ᱪᱮᱫ ᱞᱮᱠᱟᱛᱮ ᱟᱵᱚ ᱥᱟᱱᱛᱟᱲ ᱵᱚᱭᱦᱟ ᱚᱱᱞᱟᱭᱤᱱ ᱯᱚᱭᱥᱟ ᱵᱚᱱ ᱠᱟᱢᱟᱣ ᱫᱟᱲᱮᱭᱟᱜᱼᱟ᱾ ᱵᱟᱥ ᱱᱚᱣᱟ ᱠᱚ ᱡᱟᱦᱟᱸ ᱚᱯᱥᱚᱱ ᱢᱮᱱᱟᱜᱼᱟ ᱥᱮ, ᱱᱚᱣᱟ ᱠᱚᱨᱮ ᱟᱯᱮ ᱪᱟᱞᱟᱣ ᱠᱟᱛᱮ ᱡᱟᱹᱨᱩᱲ ᱯᱮ ᱴᱨᱟᱭᱟ᱾ ᱚᱲᱟᱜ ᱨᱮ ᱫᱩᱲᱩᱵ ᱠᱟᱛᱮ ᱜᱮ ᱯᱚᱭᱥᱟ ᱦᱤᱡᱩᱜᱼᱟ, ᱞᱮᱠᱤᱱ ᱥᱠᱤᱞ ᱪᱟᱹᱦᱤ ᱯᱨᱚᱯᱷᱮᱥᱚᱱᱟᱞ᱾ ᱢᱟᱱ ᱞᱮᱛᱮ ᱢᱤᱫᱴᱮᱡ ᱚᱱᱠᱟᱱᱤᱡ ᱤᱭᱩᱴᱤᱭᱩᱵᱟᱨ ᱡᱟᱦᱟᱸ ᱫᱚ 5 ᱢᱤᱞᱤᱭᱚᱱ ᱥᱟᱵᱥᱠᱨᱟᱭᱵᱟᱨ ᱢᱮᱱᱟᱜ ᱠᱚ ᱛᱟᱭᱟ, ᱟᱜᱟᱨ ᱟᱢ ᱛᱷᱟᱢᱵᱱᱮᱞ ᱜᱮᱢ ᱵᱟᱱᱟᱣᱟ 10 ᱨᱩᱯᱤᱭᱟ ᱨᱮᱭᱟᱜ, ᱥᱮ ᱛᱷᱟᱢᱵᱱᱮᱞ ᱜᱮ ᱵᱮᱥ ᱛᱮ ᱵᱟᱢ ᱵᱟᱱᱟᱣ ᱫᱟᱲᱮᱭᱟᱜᱼᱟ, ᱮᱠᱫᱚᱢ ᱞᱳ ᱠᱣᱟᱞᱤᱴᱤ ᱨᱮᱭᱟᱜ ᱛᱷᱟᱢᱵᱱᱮᱞ ᱮᱢ ᱵᱟᱱᱟᱣᱟ, ᱛᱚ 5 ᱢᱤᱞᱤᱭᱚᱱ ᱥᱟᱵᱥᱠᱨᱟᱭᱵᱟᱨ ᱣᱟᱞᱟ ᱪᱮᱫ ᱟᱢ ᱛᱷᱟᱢᱵᱱᱮᱞ ᱵᱟᱱᱟᱣ ᱞᱟᱹᱜᱤᱫ ᱫᱚᱦᱚ ᱢᱮᱭᱟ? ᱵᱟᱭ ᱫᱚᱦᱚ ᱢᱮᱭᱟ᱾ ᱛᱚ ᱡᱟᱦᱟᱸᱴᱟᱜ ᱪᱷᱮᱛᱨᱚ ᱨᱮᱜᱮ ᱟᱜᱟᱨ ᱟᱵᱚ ᱵᱚᱱ ᱵᱟᱱᱟᱜ ᱠᱟᱱᱟ, ᱡᱟᱦᱟᱱᱤᱡ ᱜᱮᱵᱚᱱ ᱵᱟᱱᱟᱜ ᱠᱟᱱᱟ, ᱠᱚᱱᱴᱮᱱᱴ ᱨᱟᱭᱴᱟᱨ ᱮᱢ ᱵᱟᱱᱟᱜ ᱠᱟᱱ ᱠᱷᱟᱱ ᱚᱱᱠᱟᱱᱤᱡ ᱠᱚᱱᱴᱮᱱᱴ ᱨᱟᱭᱴᱟᱨ ᱮᱢ ᱵᱟᱱᱟᱜ ᱡᱚᱵᱚᱨᱡᱚᱥᱛ᱾ ᱟᱜᱟᱨ ᱟᱢ ᱛᱷᱟᱢᱵᱱᱮᱞ ᱢᱮᱠᱟᱨ ᱜᱮᱢ ᱵᱟᱱᱟᱜ ᱠᱟᱱᱟ, ᱯᱳᱥᱴᱟᱨ ᱢᱮᱠᱟᱨ ᱜᱮᱢ ᱵᱟᱱᱟᱜ ᱠᱟᱱᱟ, ᱛᱚ ᱚᱱᱠᱟᱱᱤᱡ ᱛᱷᱟᱢᱵᱱᱮᱞ ᱢᱮᱠᱟᱨ ᱭᱟ ᱯᱳᱥᱴᱟᱨ ᱢᱮᱠᱟᱨ ᱵᱟᱱᱟᱜ ᱢᱮ, ᱡᱟᱦᱟᱸ ᱫᱚ ᱢᱤᱫᱴᱮᱡ ᱡᱚᱵᱚᱨᱡᱚᱥᱛ ᱛᱷᱟᱢᱵᱱᱮᱞ ᱢᱮᱠᱟᱨ ᱟᱨ ᱯᱳᱥᱴᱟᱨ ᱢᱮᱠᱟᱨ ᱢᱮᱱᱛᱮ ᱠᱚ ᱵᱟᱲᱟᱭ ᱢᱮᱭᱟ᱾ ᱥᱟᱱᱛᱷᱟᱞᱤ ᱨᱮ ᱟᱭᱢᱟ ᱜᱟᱱ ᱮᱞᱵᱟᱢ ᱵᱟᱱᱟᱜ ᱠᱟᱱᱟ, ᱱᱤᱛᱚᱜ ᱵᱷᱤᱰᱤᱭᱳ ᱮᱰᱤᱴᱤᱝ ᱞᱟᱹᱜᱤᱫ ᱦᱚᱸ ᱟᱵᱚ ᱚᱯᱥᱚᱱ ᱵᱚᱱ ᱧᱟᱢ ᱫᱟᱲᱮᱭᱟᱜᱼᱟ, ᱛᱷᱟᱢᱵᱱᱮᱞ ᱵᱟᱱᱟᱣ ᱞᱟᱹᱜᱤᱫ ᱚᱯᱥᱚᱱ ᱵᱚᱱ ᱧᱟᱢ ᱫᱟᱲᱮᱭᱟᱜᱼᱟ, ᱢᱩᱵᱷᱤ ᱯᱳᱥᱴᱟᱨ ᱵᱟᱱᱟᱣ ᱞᱟᱹᱜᱤᱫ ᱚᱯᱥᱚᱱ ᱵᱚᱱ ᱧᱟᱢ ᱫᱟᱲᱮᱭᱟᱜᱼᱟ, ᱞᱮᱠᱤᱱ ᱟᱵᱚ ᱴᱷᱮᱱ ᱥᱠᱤᱞ ᱛᱟᱦᱮᱱ ᱪᱟᱹᱦᱤ᱾ ᱟᱹᱰᱤ ᱡᱚᱵᱚᱨᱡᱚᱥᱛ ᱪᱤᱡᱽ ᱠᱟᱱᱟ ᱥᱠᱤᱞ ᱫᱚ᱾ ᱟᱜᱟᱨ ᱥᱠᱤᱞ ᱵᱚᱱ ᱪᱮᱫ ᱠᱮᱫᱟ ᱢᱮᱱᱠᱷᱟᱱ ᱥᱮ, ᱛᱚ ᱯᱚᱭᱥᱟ ᱨᱮᱱᱟᱜ ᱫᱤᱠᱠᱟᱛ ᱫᱚ ᱵᱟᱹᱱᱩᱜᱼᱟ᱾ ᱛᱚ ᱚᱱᱟᱛᱮ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱥᱟᱱᱛᱟᱞ ᱵᱚᱭᱦᱟ ᱯᱮ ᱧᱮᱞ ᱠᱮᱫ ᱛᱟᱵᱚᱱᱟ, ᱱᱚᱣᱟ ᱠᱚᱨᱮ ᱟᱯᱞᱟᱭ ᱛᱟᱵᱚᱱ ᱯᱮ, ᱠᱳᱥᱤᱥ ᱛᱟᱵᱚᱱ ᱯᱮ ᱟᱨ ᱥᱠᱤᱞ ᱰᱮᱵᱷᱞᱚᱯ ᱨᱮᱱᱟᱜ ᱠᱳᱥᱤᱥ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱮ ᱦᱤᱡᱩᱜ ᱠᱟᱱᱟ᱾